ᱛᱮᱞᱤᱧ ᱪᱟᱞᱟᱜ ᱠᱟᱱᱟ ᱱᱚᱜᱼᱚᱭ᱾ ᱱᱚᱜᱼᱚᱭ ᱪᱮᱬᱮ ᱴᱩᱴᱤ ᱛᱮᱞᱤᱧ ᱪᱟᱞᱟᱜ ᱠᱟᱱᱟ ᱦᱚᱨ ᱦᱚᱨ ᱛᱮ᱾ ᱴᱷᱤᱠ ᱜᱮᱭᱟ᱾ ᱢᱟ ᱥᱮᱨᱮᱧ᱾ ᱵᱩᱨᱩ ᱪᱮᱛᱟᱱ ᱪᱮᱛᱟᱱ ᱛᱮ ᱫᱤᱫᱤ ᱛᱮᱧᱟᱝ ᱠᱤᱱ ᱦᱤᱡᱩᱜ ᱠᱟᱱᱟ᱾ ᱦᱟᱭ ᱜᱟᱛᱮ ᱠᱚ, ᱡᱚᱦᱟᱨ ᱜᱮ᱾ ᱪᱮᱫ ᱞᱮᱠᱟ ᱫᱤᱥᱚᱢ ᱢᱟᱨᱟᱝ, ᱪᱮᱫ ᱞᱮᱠᱟ ᱢᱮᱱᱟᱜ ᱯᱮᱭᱟ? ᱟᱨ ᱛᱮᱦᱮᱧ ᱫᱚ ᱢᱤᱫᱴᱮᱡ ᱜᱤᱫᱽᱨᱟᱹᱧ ᱧᱟᱯᱟᱢ ᱠᱟᱫᱮᱭᱟ᱾ ᱴᱷᱤᱠ ᱜᱮᱭᱟ, ᱟᱫᱚ ᱱᱩᱭ ᱫᱚ ᱟᱞᱮ ᱟᱛᱳ ᱨᱮᱱ ᱠᱟᱱ ᱜᱮᱭᱟᱭ᱾ ᱟᱨ ᱤᱧ ᱫᱚᱧ ᱦᱩᱭᱩᱜ ᱠᱟᱱᱟ ᱯᱟᱨᱟᱱᱤᱠ ᱴᱚᱞᱟ, ᱟᱨ ᱱᱩᱭ ᱫᱚᱭ ᱦᱩᱭᱩᱜ ᱠᱟᱱᱟ ᱫᱚᱠᱟᱱ ᱴᱚᱞᱟ᱾ ᱴᱷᱤᱠ ᱜᱮᱭᱟ, ᱟᱫᱚ ᱫᱚᱠᱟᱱ ᱴᱚᱞᱟ ᱨᱮᱱ ᱠᱟᱱᱛᱮ ᱱᱚᱜᱼᱚᱭ ᱫᱚᱠᱟᱱ ᱠᱷᱚᱡ ᱡᱚᱢ ᱠᱟᱛᱮ ᱦᱮᱡ ᱠᱟᱱᱟᱭ᱾ ᱪᱮᱫ ᱮᱢ ᱡᱚᱢ ᱠᱟᱫᱟ? ᱪᱮᱫ ᱮᱢ ᱡᱚᱢ ᱠᱟᱫᱟ? ᱪᱮᱫ ᱞᱮᱠᱟ? ᱠᱷᱩᱲᱠᱷᱩᱲᱤ ᱟᱨ? ᱟᱪᱪᱷᱟ, ᱴᱷᱤᱠ ᱜᱮᱭᱟ, ᱡᱳᱨ ᱧᱚᱜ ᱨᱚᱲ ᱛᱟᱞᱟᱝ ᱢᱮ, ᱦᱮᱸ? ᱧᱩᱛᱩᱢ ᱞᱟᱹᱭ ᱢᱮ ᱢᱟ᱾ ᱧᱩᱛᱩᱢ ᱪᱤᱞᱤ ᱛᱟᱢ? ᱪᱤᱞᱤ ᱢᱩᱨᱢᱩ? ᱜᱚᱜᱚᱱ ᱢᱩᱨᱢᱩ᱾ ᱜᱚᱜᱚᱱ ᱢᱩᱨᱢᱩ᱾ ᱟᱪᱪᱷᱟ, ᱟᱨ ᱵᱟᱵᱟᱣᱟᱜ ᱧᱩᱛᱩᱢ? ᱵᱟᱵᱟᱣᱟᱜ ᱧᱩᱛᱩᱢ? ᱵᱟᱵᱟᱣᱟᱜ ᱫᱚ ᱵᱟᱹᱵᱩᱴᱟ ᱢᱩᱨᱢᱩ᱾ ᱵᱟᱹᱵᱩᱴᱟ ᱢᱩᱨᱢᱩ᱾ ᱟᱪᱪᱷᱟ, ᱟᱨ ᱜᱚᱜᱚᱣᱟᱜ ᱧᱩᱛᱩᱢ? ᱪᱮᱫ? ᱟᱪᱪᱷᱟ, ᱴᱷᱤᱠ ᱜᱮᱭᱟ, ᱞᱟᱹᱭ ᱫᱚᱭ ᱞᱟᱹᱭᱮᱫ ᱠᱟᱱ ᱜᱮᱭᱟ ᱵᱚᱭᱦᱟ ᱠᱚ, ᱟᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱴᱷᱤᱠ ᱜᱮᱭᱟ, ᱟᱫᱚ ᱟᱭᱟᱜ ᱢᱮᱱ ᱨᱮᱫᱚ ᱡᱚᱛᱚ ᱥᱟᱹᱦᱤ ᱜᱮ ᱨᱚᱲ ᱮᱫᱟ, ᱴᱷᱤᱠ ᱜᱮᱭᱟ, ᱤᱧ ᱜᱮ ᱵᱟᱹᱧ ᱵᱩᱡᱷᱟᱹᱣ ᱧᱟᱢᱮᱫ ᱛᱟᱭᱟ᱾ ᱟᱨ ᱟᱪᱪᱷᱟ, ᱴᱷᱤᱠ ᱜᱮᱭᱟ᱾ ᱟᱨ ᱚᱲᱟᱜ ᱨᱮᱫᱚ ᱚᱠᱚᱭ ᱠᱚ ᱦᱮᱱᱟᱜ ᱠᱚᱣᱟ? ᱚᱠᱚᱭ? ᱵᱟᱹᱱᱩᱜ ᱠᱚᱣᱟ? ᱢᱮᱱᱫᱟᱭ ᱚᱲᱟᱜ ᱨᱮᱫᱚ ᱵᱟᱹᱱᱩᱜ ᱠᱚᱣᱟ᱾ ᱟᱡ ᱢᱚᱛᱚᱭ ᱜᱮᱭᱟᱭ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱟᱨ ᱟᱪᱪᱷᱟ, ᱟᱹᱛᱩ ᱧᱩᱛᱩᱢ ᱪᱮᱫ ᱠᱟᱱ ᱛᱟᱢᱟ? ᱪᱮᱫ? ᱪᱮᱫ ᱠᱟᱱᱟ? ᱞᱟᱹᱭ ᱢᱮ᱾ ᱥᱤᱛᱟᱹᱨᱟᱢᱯᱩᱨ᱾ ᱪᱮᱫ? ᱥᱤᱛᱟᱹᱨᱟᱢᱯᱩᱨ᱾ ᱦᱮᱸ, ᱥᱤᱛᱟᱹᱨᱟᱢᱯᱩᱨ᱾ ᱟᱪᱪᱷᱟ, ᱥᱮᱨᱮᱧ ᱛᱟᱞᱟᱝ ᱢᱮ ᱢᱤᱫᱴᱮᱡ᱾ ᱦᱮᱸ? ᱥᱮᱨᱮᱧ ᱛᱟᱞᱟᱝ ᱟᱢ? ᱢᱟ ᱥᱮᱨᱮᱧ᱾ ᱵᱟᱵᱟ ᱫᱮᱭᱟ? ᱦᱮᱸ ᱢᱟ᱾ ᱴᱷᱤᱠ ᱜᱮᱭᱟ᱾ ᱢᱟ ᱥᱮᱨᱮᱧ ᱢᱮ ᱢᱟ᱾ ᱫᱤᱥᱟᱹᱭ ᱫᱤᱥᱟᱹᱭ ᱫᱟᱭ, ᱫᱤᱥᱟᱹᱭ᱾ ᱦᱮᱸ ᱢᱟ ᱥᱮᱨᱮᱧ ᱢᱮ᱾ ᱦᱟᱭ ᱵᱚᱭᱦᱟ ᱠᱚ, ᱦᱟᱹᱱᱤ ᱵᱚᱫᱚᱞ ᱱᱩᱭᱮ ᱢᱮᱱ ᱠᱮᱫᱟ ᱪᱮᱫ? ᱤᱧ ᱥᱮᱨᱮᱧᱟ ᱱᱩᱭ ᱵᱚᱫᱚᱞ, ᱴᱷᱤᱠ ᱜᱮᱭᱟ? ᱟᱨ ᱩᱱᱤ ᱠᱚ ᱟᱹᱰᱤ ᱥᱚᱨᱚᱥ ᱤᱧ ᱥᱮᱨᱮᱧᱟ᱾ ᱟᱫᱚ ᱵᱚᱭᱦᱟ ᱠᱚ, ᱟᱸᱡᱚᱢᱟᱵᱚᱱ ᱱᱩᱭ ᱪᱮᱫ ᱞᱮᱠᱟᱭ ᱥᱮᱨᱮᱧ ᱫᱟᱲᱮᱭᱟᱜ ᱠᱟᱱᱟ, ᱴᱷᱤᱠ ᱜᱮᱭᱟ? ᱫᱮᱞᱟ ᱵᱚᱱ ᱟᱸᱡᱚᱢ ᱠᱟᱜ ᱞᱮᱜᱮ᱾ ᱦᱮᱸ, ᱢᱟ ᱥᱮᱨᱮᱧ ᱢᱮ ᱢᱟ᱾ ᱮᱠ, ᱫᱳ, ᱛᱤᱱ᱾ ᱵᱩᱨᱩ ᱪᱮᱛᱟᱱ ᱪᱮᱛᱟᱱ ᱛᱮ ᱫᱤᱫᱤ ᱛᱮᱧᱟᱝ ᱠᱤᱱ ᱦᱤᱡᱩᱜ ᱠᱟᱱᱟ᱾ ᱫᱤᱫᱤ ᱞᱟᱹᱜᱤᱫ ᱢᱟᱹᱪᱤ ᱵᱟᱹᱱᱩᱜ, ᱛᱮᱧᱟᱝ ᱞᱟᱹᱜᱤᱫ ᱯᱟᱨᱠᱚᱢ ᱵᱟᱹᱱᱩᱜ, ᱜᱷᱟᱲᱣᱟᱭ ᱠᱟᱹᱭ ᱞᱟᱹᱜᱤᱫ ᱵᱩᱥᱩᱵ ᱵᱟᱹᱱᱩᱜ᱾ ᱛᱟᱞᱮ ᱛᱮᱧᱟᱝ ᱢᱟᱜᱽ ᱢᱮ, ᱞᱟᱹᱣᱠᱟᱹ ᱛᱮᱧᱟᱝ ᱵᱮᱱᱟᱣ ᱢᱮ, ᱟᱴᱠᱟ ᱴᱟᱯᱟᱨ ᱜᱟᱰᱟ ᱛᱮᱧᱟᱝ ᱯᱟᱨᱚᱢ ᱠᱟᱹᱧ ᱢᱮ᱾ ᱦᱟᱭ ᱜᱟᱛᱮ ᱠᱚ, ᱦᱟᱭ ᱜᱟᱛᱮ ᱠᱚ, ᱟᱹᱰᱤ ᱢᱚᱡᱽ ᱮ ᱥᱮᱨᱮᱧ ᱠᱮᱫᱟ, ᱟᱹᱰᱤ ᱢᱚᱡᱽ ᱮ ᱥᱮᱨᱮᱧ ᱠᱮᱫᱟ, ᱟᱹᱰᱤ ᱪᱮᱫ ᱠᱚ ᱢᱮᱱᱟ, ᱦᱮᱲᱮᱢ ᱟᱲᱟᱝ ᱟᱨ ᱟᱹᱰᱤ ᱞᱤᱴᱷᱩᱨ ᱟᱲᱟᱝ ᱛᱮ ᱟᱹᱰᱤ ᱨᱟᱹᱥᱠᱟᱹ ᱦᱚᱪᱚ ᱟᱠᱟᱫ ᱵᱚᱱᱟ᱾ ᱚᱱᱟᱛᱮ ᱱᱩᱭ ᱟᱹᱰᱤ ᱟᱹᱰᱤ ᱥᱟᱨᱦᱟᱣ ᱵᱚᱱ ᱮᱢᱟᱭ ᱠᱟᱱᱟ, ᱟᱨ ᱦᱟᱹᱱᱤᱴᱟᱜ ᱦᱚᱸ ᱟᱹᱰᱤ ᱢᱚᱡᱽ ᱥᱟᱨᱦᱟᱣ ᱵᱚᱱ ᱮᱢᱟᱭ ᱠᱟᱱᱟ, ᱴᱷᱤᱠ ᱜᱮᱭᱟ᱾ ᱟᱨ ᱚᱱᱟ ᱨᱟᱹᱥᱠᱟᱹ ᱤᱭᱟᱹᱛᱮ ᱱᱩᱠᱤᱱ ᱫᱚ ᱵᱤᱥᱠᱩᱴ ᱤᱧ ᱡᱚᱢ ᱦᱚᱪᱚ ᱠᱤᱱᱟ, ᱴᱷᱤᱠ ᱜᱮᱭᱟ᱾ ᱟᱨ ᱫᱮᱞᱟ ᱵᱚᱱ ᱧᱮᱞᱟ, ᱟᱨ ᱪᱮᱫ ᱞᱮᱠᱟ ᱯᱮ ᱟᱹᱭᱠᱟᱹᱣ ᱠᱮᱫᱟ ᱱᱩᱭᱟᱜ ᱥᱮᱨᱮᱧ ᱟᱸᱡᱚᱢ ᱛᱮ? ᱟᱨ ᱡᱩᱫᱤ ᱥᱮᱨᱮᱧ ᱯᱮ ᱠᱩᱥᱤᱭᱟᱫᱟ, ᱛᱚᱵᱮ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱯᱮ ᱟᱨ ᱢᱤᱫᱴᱮᱱ ᱞᱟᱭᱤᱠ ᱟᱨ ᱢᱤᱫᱴᱮᱱ ᱠᱚᱢᱮᱱᱴ ᱮᱢᱚᱜ ᱯᱮ, ᱫᱩᱞᱟᱹᱲ ᱢᱟᱪᱷᱟ, ᱴᱷᱤᱠ ᱜᱮᱭᱟ᱾ ᱟᱨ ᱫᱮᱞᱟ ᱵᱚᱱ ᱢᱚᱦᱰᱟ ᱞᱮᱱ ᱜᱮ ᱫᱚᱠᱟᱱ ᱥᱮᱫ᱾ ᱦᱳᱭ, ᱱᱚᱜᱼᱚᱭ ᱛᱮᱞᱤᱧ ᱪᱟᱞᱟᱜ ᱠᱟᱱᱟ, ᱱᱚᱜᱼᱚᱭ ᱪᱟᱱᱟ ᱴᱩᱴᱤ ᱛᱮᱞᱤᱧ ᱪᱟᱞᱟᱜ ᱠᱟᱱᱟ ᱦᱚᱨ ᱦᱚᱨ ᱛᱮ, ᱴᱷᱤᱠ ᱜᱮᱭᱟ᱾ ᱪᱮᱫ ᱞᱮᱠᱟᱱᱟᱜ ᱵᱤᱥᱠᱩᱴ ᱮᱢ ᱠᱩᱥᱤᱭᱟᱜᱼᱟ? ᱪᱮᱫ ᱞᱮᱠᱟᱱᱟᱜ? ᱦᱮᱲᱮᱢ ᱥᱮ ᱤᱭᱟᱹ ᱥᱟᱵᱟᱜ? ᱥᱟᱵᱟᱜ ᱫᱚ ᱵᱟᱝ, ᱦᱮᱲᱮᱢᱟᱜ᱾ ᱚ, ᱦᱮᱲᱮᱢᱟᱜ ᱡᱚᱢ ᱞᱟᱹᱜᱤᱫ, ᱤᱧ ᱫᱚ ᱥᱟᱵᱟᱜ ᱫᱚ᱾ ᱟᱨ ᱟᱢ? ᱤᱧ ᱫᱚ ᱦᱮᱲᱮᱢᱟᱜ ᱜᱮ᱾ ᱚ, ᱦᱮᱲᱮᱢᱟᱜ ᱜᱮ᱾ ᱟᱨ ᱜᱟᱛᱮ ᱠᱚ, ᱫᱚᱠᱟᱱ ᱵᱚᱱ ᱦᱮᱡ ᱠᱟᱱᱟ᱾ ᱟᱨ ᱵᱚᱭᱦᱟ ᱠᱚ, ᱱᱩᱠᱤᱱ ᱜᱤᱫᱽᱨᱟᱹ ᱞᱟᱹᱜᱤᱫ ᱤᱧ ᱦᱟᱛᱟᱣ ᱠᱮᱫᱟ, ᱱᱮ, ᱢᱤᱫᱴᱮᱡ ᱠᱟᱛᱮ᱾ ᱱᱮ᱾ ᱟᱨ ᱪᱮᱫ ᱞᱟᱝ ᱡᱚᱢᱟ ᱜᱚᱢᱠᱮ? ᱵᱟᱝ ᱞᱟᱲᱟᱜ ᱠᱟᱱᱟ? ᱱᱟᱥᱮ ᱞᱟᱲᱟᱣ ᱢᱮ᱾ ᱡᱚᱢ ᱵᱮᱱ, ᱪᱮᱫ ᱞᱮᱠᱟ ᱜᱮ ᱠᱟᱱᱟ? ᱦᱮᱲᱮᱢ ᱜᱮ᱾ ᱦᱮᱲᱮᱢ ᱜᱮ᱾ ᱟᱨ ᱟᱢ? ᱡᱚᱢ ᱡᱚᱢ᱾ ᱟᱦᱟ᱾ ᱛᱚᱵᱮ ᱵᱚᱭᱦᱟ ᱠᱚ, ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱮᱢᱚᱱ ᱟᱨᱦᱚᱸ ᱱᱚᱝᱠᱟ ᱜᱮ ᱢᱚᱡᱽ ᱵᱞᱚᱜᱥ ᱵᱷᱤᱰᱤᱭᱳ ᱧᱟᱢ ᱞᱟᱹᱜᱤᱫ ᱛᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾